ᱵᱷᱮᱞᱮᱨᱮᱢ ᱰᱟᱹᱝᱨᱤ ᱠᱟᱱᱟ᱾ ᱦᱮᱛᱮ ᱩᱱᱤ ᱯᱮᱴᱷᱟᱲᱟᱜ ᱪᱟᱭᱞᱚᱢ ᱜᱮ ᱵᱟᱢ ᱵᱟᱹᱜᱤᱭᱮᱫ ᱫᱚ᱾ ᱩᱱᱤ ᱯᱮᱴᱷᱟᱲ ᱡᱟᱦᱟᱸ ᱥᱮᱱ ᱮ ᱪᱟᱞᱟᱣᱮᱱᱟ, ᱟᱢ ᱦᱚᱸ ᱟᱡᱟᱜ ᱯᱟᱹᱪᱷᱞᱟᱹ ᱯᱟᱹᱪᱷᱞᱟᱹ ᱛᱮ ᱡᱤ ᱡᱤ ᱛᱮᱢ ᱯᱟᱸᱡᱟ ᱠᱮᱫᱮᱭᱟ᱾ ᱟᱨ ᱩᱱᱤ ᱦᱤᱞᱤ ᱦᱚᱸ ᱪᱮᱫ ᱮᱢ ᱢᱮᱛᱟᱭᱟ? ᱭᱟ, ᱡᱩᱫᱤ ᱛᱟᱢᱮ ᱜᱩᱨᱵᱷᱤᱱᱚᱜ ᱠᱟᱱᱟ, ᱱᱚᱣᱟ ᱰᱟᱹᱝᱨᱤ ᱜᱚᱴ ᱫᱚ ᱚᱠᱟᱛᱮᱢ ᱟᱹᱜᱩ ᱟᱠᱟᱫᱮᱭᱟ ᱢᱟᱥᱮ? ᱠᱷᱟᱹᱞᱤ ᱜᱚᱴ ᱰᱟᱹᱝᱨᱤ ᱚᱠᱟᱨᱮ ᱚᱸᱰᱮ ᱜᱮ ᱞᱟᱜᱟ ᱵᱷᱤᱲᱟᱹᱣ ᱠᱟᱭᱟ᱾ ᱜᱷᱩᱨ ᱵᱮ! ᱩᱱᱤ ᱰᱟᱹᱝᱨᱤ ᱫᱚ ᱵᱟᱢ ᱟᱸᱡᱚᱢᱟ᱾ ᱟᱵᱮ ᱜᱷᱩᱨ ᱵᱮ! ᱟᱨ ᱢᱤᱫ ᱫᱷᱟᱣ ᱡᱩᱫᱤ ᱱᱚᱣᱟ ᱫᱩᱫᱲᱩᱢ ᱡᱚᱠᱷᱟᱢ ᱰᱤᱥᱴᱟᱵ ᱟᱠᱟᱫᱤᱧᱟ, ᱮᱠᱫᱚᱢ ᱪᱟᱭᱞᱚᱢ ᱠᱚ ᱛᱟᱢ ᱞᱟᱝ ᱠᱷᱟᱹᱱᱰᱨᱟᱹᱣ ᱠᱟᱜᱼᱟ ᱱᱟᱦᱟᱜ᱾ ᱩᱱ ᱡᱚᱠᱷᱟᱢ ᱴᱷᱤᱠᱟᱹᱧᱟ ᱨᱩᱸᱰᱩ ᱫᱚ ᱛᱤᱱᱟᱹᱜ ᱮ ᱨᱟᱹᱜᱤᱭᱟ ᱢᱮᱱᱛᱮ᱾ ᱮ ᱨᱩᱸᱰᱩ! ᱨᱩᱸᱰᱩᱭᱟ! ᱦᱳᱭ ᱭᱟ, ᱱᱟᱜ ᱱᱟᱛᱮ ᱨᱤᱧ ᱫᱩᱲᱩᱵ ᱟᱠᱟᱱᱟ᱾ ᱚᱠᱟᱨᱮᱢ ᱫᱩᱲᱩᱵ ᱟᱠᱟᱱᱟ? ᱭᱟ, ᱱᱟᱜ ᱱᱟ ᱫᱷᱤᱨᱤ ᱦᱩᱴᱩᱜ ᱨᱤᱧ ᱫᱩᱲᱩᱵ ᱟᱠᱟᱱᱟ, ᱫᱟᱨᱮ ᱯᱷᱮᱰᱟᱛ ᱨᱮ᱾ ᱟᱪᱪᱷᱟ, ᱢᱤᱫᱴᱤᱡ ᱠᱟᱛᱷᱟᱧ ᱠᱩᱞᱤ ᱢᱮᱭᱟ᱾ ᱪᱮᱫ ᱠᱟᱛᱷᱟ ᱢᱟᱥᱮ? ᱤᱧ ᱩᱱᱤ ᱯᱮᱴᱷᱟᱲᱮᱢ ᱧᱮᱞ ᱞᱮᱫᱮᱭᱟ? ᱯᱮᱴᱷᱟᱲ ᱠᱟᱛᱷᱟ ᱟᱞᱚᱢ ᱞᱟᱹᱭᱟ᱾ ᱤᱧᱤᱡ ᱫᱟᱢᱠᱚᱢ ᱥᱟᱞᱟᱜ ᱦᱟᱱᱠᱤᱱ ᱦᱟᱱᱟ ᱵᱟᱹᱫ ᱟᱲᱮ ᱥᱮᱱ ᱚᱠᱟ ᱞᱮᱠᱟ ᱡᱷᱚᱞᱮ ᱡᱷᱚᱞᱮ ᱠᱤᱱ ᱥᱮᱱᱚᱜ ᱠᱟᱱᱟ, ᱵᱟᱢ ᱧᱮᱞᱮᱫ ᱠᱤᱱᱟ? ᱚᱦᱚ, ᱱᱩᱭ ᱫᱚ ᱢᱤᱫ ᱫᱟᱢᱠᱚᱢ ᱢᱟᱲᱟᱝ ᱢᱟᱲᱟᱝ ᱛᱮ ᱟᱹᱪᱩᱨ ᱵᱟᱲᱟᱜ ᱠᱟᱱᱟᱭ ᱵᱟ? ᱟᱢ ᱯᱮᱴᱷᱟᱲ ᱫᱚᱞᱟᱝ ᱮᱢᱟᱢ ᱠᱟᱱᱟ ᱦᱟᱸᱜ, ᱦᱟᱯᱮ᱾ ᱟᱪᱪᱷᱟ, ᱵᱟᱲᱟᱭ ᱠᱮᱜᱼᱟ ᱨᱩᱸᱰᱩ? ᱦᱚᱸ᱾ ᱩᱱᱤ ᱥᱟᱨᱚ ᱢᱟᱹᱭ ᱯᱟᱱᱛᱮᱭᱮᱫ ᱢᱮ ᱛᱟᱦᱮᱸᱫᱚᱜᱼᱟ᱾ ᱱᱮ ᱥᱟᱡᱟᱣ ᱥᱟᱯᱲᱟᱣ ᱟᱠᱟᱱᱟᱭ, ᱵᱟᱵᱟᱨᱮ ᱞᱤᱯᱤᱥᱴᱤᱠ, ᱵᱟᱵᱟᱨᱮ ᱯᱟᱹᱧᱪᱤ ᱥᱟᱹᱲᱤ᱾ ᱚᱠᱟ ᱥᱮᱫ ᱨᱮᱢ ᱧᱮᱞ ᱞᱮᱫᱮᱭᱟ? ᱚᱱᱛᱮ ᱰᱟᱹᱦᱤ ᱥᱮᱫ ᱨᱤᱧ ᱧᱮᱞ ᱞᱮᱫᱮᱭᱟ, ᱦᱤᱡᱩᱜ ᱠᱟᱱ ᱛᱟᱦᱮᱸᱫᱚᱜᱼᱟᱭ᱾ ᱟᱫᱚ ᱟᱢᱟᱜ ᱠᱟᱛᱷᱟᱭ ᱠᱩᱞᱤ ᱠᱤᱫᱤᱧᱟ ᱥᱮ, ᱟᱨ ᱰᱟᱹᱝᱨᱤᱧ ᱯᱟᱱᱛᱮ ᱪᱮᱫ ᱮᱢ ᱞᱟᱹᱭ ᱠᱮᱫᱟ? ᱥᱟᱨᱚ ᱢᱟᱹᱭ ᱦᱤᱡᱩᱜ ᱠᱟᱱᱟ? ᱦᱳᱭ, ᱦᱳᱭ᱾ ᱮ ᱦᱤᱞᱤ, ᱮ ᱦᱤᱞᱤ, ᱮ ᱦᱤᱞᱤ, ᱟᱢ ᱛᱟᱞᱟᱝ ᱱᱚᱰᱮ ᱨᱮ ᱰᱟᱹᱝᱨᱤ ᱫᱚ ᱧᱮᱞ ᱦᱟᱛᱟᱲ ᱠᱚᱢ᱾ ᱩᱱᱠᱩ ᱵᱟᱹᱫ ᱟᱲᱮ ᱥᱮᱱ ᱠᱚ ᱪᱟᱞᱟᱜ ᱠᱟᱱᱟ, ᱧᱮᱞ ᱠᱚᱢ᱾ ᱤᱧ ᱫᱚ ᱵᱟᱠᱷᱟᱱ ᱡᱟᱦᱟᱸ ᱥᱮᱱ ᱜᱮ ᱛᱟᱞᱟᱝ ᱥᱟᱦᱟ ᱧᱚᱜ ᱦᱟᱛᱟᱲᱚᱜ᱾ ᱦᱮᱸ ᱛᱮᱭᱟ, ᱤᱧ ᱫᱚ ᱰᱟᱹᱝᱨᱤᱧ ᱯᱟᱱᱛᱮᱭ ᱠᱟᱱ ᱛᱤᱧᱟ, ᱰᱟᱹᱝᱨᱤᱧ ᱧᱟᱢ ᱠᱮᱫᱮᱭᱟ, ᱪᱟᱞᱟᱣ ᱞᱮᱱ ᱜᱤᱧ᱾ ᱟᱢᱮᱢ ᱡᱟᱦᱟᱸ ᱮ ᱦᱤᱞᱤ, ᱮ ᱦᱤᱞᱤ, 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 ᱦᱤᱞᱤ᱾ ᱩᱱᱤ ᱦᱚᱸᱭ ᱪᱟᱞᱟᱣ ᱮᱱᱟ᱾ ᱪᱮᱫ ᱤᱧ ᱪᱤᱠᱟᱹᱭᱟ? ᱩᱱᱤ ᱢᱟ ᱱᱤᱛ ᱡᱟᱞᱟ ᱨᱮ ᱡᱷᱟᱹᱞᱤᱭᱤᱧᱟᱭ ᱱᱟᱦᱟᱜ᱾ No, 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 no. ᱮ ᱨᱩᱸᱰᱩ, ᱮ ᱨᱩᱸᱰᱩ, ᱮ ᱨᱩᱸᱰᱩ, ᱚᱠᱟᱛᱮᱢ ᱥᱮᱱᱚᱜ ᱠᱟᱱᱟ ᱨᱩᱸᱰᱩ? ᱚᱠᱟᱛᱮᱢ ᱥᱮᱱᱚᱜ ᱠᱟᱱᱟ? ᱤᱭᱟᱹ, ᱩᱱᱠᱩ ᱫᱚ ᱰᱟᱹᱝᱨᱤ ᱵᱟᱢ ᱧᱮᱞᱮᱫ ᱠᱚᱣᱟ, ᱦᱟᱱᱠᱩ ᱟᱲᱮ ᱥᱮᱱ ᱠᱚ ᱢᱚᱦᱰᱟᱭᱮᱱ ᱫᱚ᱾ ᱟᱢ ᱫᱚ ᱚᱪᱚᱧ ᱢᱮᱥᱮ ᱫᱤ᱾ ᱦᱟᱯᱮ ᱚᱪᱚᱧ ᱨᱩᱸᱰᱩ, ᱦᱟᱯᱮ, ᱱᱚᱰᱮ ᱫᱩᱲᱩᱵ ᱢᱮ ᱨᱩᱸᱰᱩ᱾ ᱚᱠᱟᱨᱮᱢ ᱫᱩᱲᱩᱵ? ᱨᱩᱸᱰᱩ, ᱱᱚᱰᱮ ᱫᱩᱲᱩᱵ ᱢᱮ᱾ ᱮ ᱨᱩᱸᱰᱩ, ᱟᱢᱮᱢ ᱵᱟᱲᱟᱭᱟ, ᱟᱢ ᱵᱟᱠᱷᱨᱟ ᱤᱧ ᱛᱤᱱᱟᱹᱜ ᱥᱚᱡᱽ ᱵᱟᱡᱽ ᱟᱛᱮ ᱤᱧ ᱦᱮᱡ ᱟᱠᱟᱱᱟ᱾ ᱭᱟ, ᱛᱤᱱᱟᱹᱜ ᱮᱢ ᱥᱚᱡᱽ ᱟᱠᱟᱱᱟ, ᱢᱟᱹᱭᱡᱩ ᱞᱮᱠᱟ ᱦᱟᱱᱮᱢ ᱥᱟᱹᱲᱤᱢ ᱵᱟᱸᱫᱮ ᱜᱚᱫ ᱟᱠᱟᱫ, ᱵᱟᱹᱧ ᱧᱮᱞᱮᱫ ᱢᱮᱭᱟ ᱵᱟ? ᱮ ᱨᱩᱸᱰᱩ, ᱨᱩᱸᱰᱩ, ᱟᱞᱚᱢ ᱞᱟᱡᱟᱜᱼᱟ ᱨᱩᱸᱰᱩ, ᱟᱞᱚᱢ ᱞᱟᱡᱟᱜᱼᱟ᱾ ᱟᱢ ᱫᱚ ᱱᱚᱰᱮ ᱫᱚ ᱚᱠᱟᱛᱮᱢ ᱦᱮᱡ ᱟᱠᱟᱱᱟ? ᱵᱟᱝ ᱫᱚ ᱛᱟᱢ ᱰᱟᱹᱝᱨᱤ, ᱵᱟᱝ ᱫᱚ ᱛᱟᱢ ᱢᱮᱨᱚᱢ, ᱵᱟᱝ ᱫᱚ ᱛᱟᱢ ᱠᱟᱰᱟ, ᱵᱟᱝ ᱫᱚ ᱛᱟᱢ ᱵᱷᱤᱲᱤ᱾ ᱟᱢ ᱫᱚ ᱚᱠᱟᱛᱮᱢ ᱦᱮᱡ ᱟᱠᱟᱱᱟ ᱱᱚᱣᱟ ᱰᱟᱹᱝᱨᱤ ᱜᱚᱲ ᱫᱚ, ᱞᱟᱹᱭ ᱢᱮᱥᱮ? ᱚᱠᱟᱛᱤᱧ ᱦᱮᱡ ᱟᱠᱟᱱᱟ ᱨᱩᱸᱰᱩ, ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱛᱤᱱᱟᱹᱜ ᱫᱤᱱ ᱠᱷᱚᱡ ᱟᱢᱤᱧ ᱠᱩᱥᱤ ᱥᱤᱵᱤᱞᱟᱢ ᱠᱟᱱᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱ ᱛᱮ᱾ ᱭᱟ, ᱟᱢ ᱫᱚ ᱠᱩᱲᱤ ᱦᱚᱸᱢ ᱵᱟᱝ ᱠᱟᱱᱟ ᱥᱮ ᱠᱚᱲᱟ ᱦᱚᱸᱢ ᱵᱟᱝ ᱠᱟᱱᱟ, ᱟᱢ ᱫᱚ ᱛᱟᱞᱟ ᱟᱫᱷᱟ ᱵᱟᱨᱟᱵᱟᱨᱤ ᱨᱤᱱᱤᱡ ᱠᱟᱱᱟᱢ᱾ ᱵᱟᱨᱟᱵᱟᱨᱤ᱾ ᱟᱢ ᱫᱚ ᱤᱧ ᱫᱚ ᱪᱮᱫ ᱤᱧ ᱵᱟᱯᱞᱟ ᱫᱟᱲᱮᱭᱟᱢᱟ ᱥᱮᱧ ᱫᱩᱞᱟᱹᱲ ᱢᱮᱭᱟ? ᱦᱮᱸ, ᱟᱢ ᱫᱚ ᱵᱟᱢ ᱵᱩᱡᱷᱟᱹᱜ ᱠᱟᱱᱟ ᱪᱮᱫᱟᱜ ᱭᱟ? ᱮ ᱨᱩᱸᱰᱟᱹ, ᱮ ᱨᱩᱸᱰᱟᱹ, ᱪᱮᱫᱟᱜ ᱵᱟᱢ ᱵᱟᱯᱞᱟ ᱫᱟᱲᱮᱭᱟᱜᱼᱟ? ᱢᱟᱥᱮ, ᱪᱮᱫᱟᱜ ᱵᱟᱢ ᱵᱟᱯᱞᱟ ᱫᱟᱲᱮᱭᱟᱜᱼᱟ? ᱤᱧ ᱛᱤᱱᱟᱹᱜ ᱤᱧ ᱠᱩᱥᱤᱭᱟᱢ ᱠᱟᱱᱟ᱾ ᱤᱧ ᱠᱩᱲᱤ ᱠᱟᱱᱟ ᱨᱩᱸᱰᱟᱹ, ᱤᱧ ᱫᱚ ᱠᱩᱲᱤ ᱠᱟᱱᱟ᱾ ᱠᱩᱲᱤ ᱠᱟᱱᱟᱢ, ᱠᱩᱲᱤ ᱠᱟᱱᱟᱢ, ᱦᱮᱱᱟᱝ ᱠᱷᱚᱱᱮᱢ ᱪᱟᱹᱞᱩ ᱟᱠᱟᱫ᱾ ᱭᱟ, ᱱᱚᱣᱟ ᱰᱟᱹᱝᱨᱤ ᱜᱩᱲ ᱛᱮᱫᱚ ᱟᱢ ᱫᱚ ᱚᱠᱟᱛᱮᱢ ᱦᱮᱡ ᱟᱠᱟᱱᱟ ᱢᱟᱥᱮ? ᱟᱞᱮ ᱫᱚ ᱰᱟᱹᱝᱨᱤ ᱜᱩᱯᱤ ᱦᱚᱲ ᱰᱟᱹᱝᱨᱤ ᱞᱮ ᱜᱩᱯᱤ ᱠᱟᱱᱟ᱾ ᱟᱢ ᱫᱚ ᱵᱟᱡᱟᱨ ᱠᱚᱨᱮ ᱵᱟᱢ ᱛᱷᱟᱭᱚᱭᱟ, ᱯᱩᱭᱥᱟᱹ ᱠᱚ ᱮᱢᱟᱢᱟ ᱦᱩᱱᱟᱹᱝ᱾ ᱮ ᱨᱩᱸᱰᱟᱹ, ᱮ ᱨᱩᱸᱰᱟᱹ, ᱨᱩᱸᱰᱟᱹ, ᱮ ᱨᱩᱸᱰᱟᱹ, ᱟᱹᱰᱤ ᱡᱳᱨᱤᱧ ᱠᱩᱥᱤᱭᱟᱢ ᱠᱟᱱᱟ ᱨᱩᱸᱰᱟᱹ, ᱟᱹᱰᱤ ᱡᱳᱨᱤᱧ ᱠᱩᱥᱤᱭᱟᱢ ᱠᱟᱱᱟ᱾ ᱮ ᱨᱩᱸᱰᱟᱹ᱾ ᱭᱟ, ᱚᱪᱚ, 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 ᱚᱪᱚ᱾ ᱭᱟ, ᱪᱤᱠᱟᱹᱭᱤᱧ ᱠᱟᱱᱟ? ᱪᱤᱠᱟᱹᱭᱮᱫ ᱢᱤᱭᱟᱹᱧ ᱵᱟᱢ ᱴᱷᱤᱠᱟᱹ ᱫᱟᱲᱮᱭᱟᱜ ᱠᱟᱱᱟ᱾ ᱪᱤᱠᱟᱹᱭᱮᱫ ᱢᱤᱭᱟᱹᱧ ᱟᱢ ᱱᱟᱥᱮᱱᱟᱜ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱮ ᱨᱩᱸᱰᱟᱹ, ᱛᱤᱱᱟᱹᱜ ᱪᱚᱨᱚᱠ ᱢᱚᱪᱟ ᱩᱵ ᱛᱟᱢ᱾ ᱭᱟ, ᱟᱢᱟᱜ ᱦᱚᱸ ᱢᱚᱪᱟ ᱩᱵ ᱢᱮᱱᱟᱜ ᱜᱮᱫᱚ᱾ ᱱᱚᱣᱟ ᱫᱚ ᱠᱚᱲᱟ ᱢᱚᱪᱟ ᱩᱵ ᱫᱚ ᱵᱟᱝ ᱠᱟᱱᱟ, ᱱᱚᱣᱟ ᱫᱚ ᱠᱩᱲᱤ ᱢᱚᱪᱟ ᱩᱵ ᱠᱟᱱᱟ ᱨᱩᱸᱰᱟᱹ᱾ ᱦᱮᱸᱭᱟ, ᱠᱩᱲᱤ ᱢᱚᱪᱟ ᱩᱵ ᱠᱟᱱᱟ ᱫᱚ, ᱠᱩᱲᱤ ᱚᱠᱚᱭ ᱢᱚᱪᱟ ᱨᱮ ᱩᱵ ᱚᱢᱚᱱ ᱟᱠᱟᱫ ᱠᱚᱣᱟ, ᱦᱮᱸ? ᱵᱟᱝᱟ ᱨᱩᱸᱰᱟᱹ, ᱤᱧ ᱫᱚ ᱠᱩᱲᱤ ᱠᱟᱹᱱᱟᱹᱧ, ᱥᱟᱹᱨᱤᱧ ᱞᱟᱹᱭᱮᱜᱼᱟ᱾ ᱱᱚᱜᱼᱚᱭ ᱵᱟᱢ ᱧᱮᱞᱮᱜᱼᱟ, ᱵᱞᱟᱣᱩᱡᱽ ᱤᱧ ᱦᱚᱨᱚᱜ ᱠᱟᱜᱼᱟ, ᱯᱟᱹᱧᱪᱤ ᱥᱟᱹᱲᱤᱧ ᱵᱟᱸᱫᱮ ᱟᱠᱟᱱᱟ, ᱥᱟᱭᱟ ᱦᱚᱸ ᱢᱮᱱᱟᱜ ᱛᱤᱧᱟ᱾ ᱱᱚᱜᱼᱚᱭ᱾ ᱭᱟ, ᱥᱟᱹᱲᱤ ᱥᱟᱭᱟ ᱡᱮᱠᱮᱴ ᱦᱚᱨᱚᱜ ᱞᱮᱠᱷᱟᱱ ᱢᱤᱫᱴᱟᱝ ᱠᱩᱲᱤ ᱫᱚ ᱵᱟᱭ ᱦᱩᱭᱩᱜᱼᱟ, ᱵᱩᱡᱷᱟᱹᱣ ᱥᱮ? ᱵᱟᱢ ᱵᱩᱡᱷᱟᱹᱣ ᱠᱟᱱᱟ? ᱟᱢ ᱫᱚ ᱫᱩᱥᱮ ᱪᱟᱞᱟᱜ ᱢᱮ, ᱟᱨ ᱵᱟᱠᱷᱟᱱ ᱟᱢ ᱥᱟᱞᱟᱜ ᱵᱟᱭ ᱜᱟᱱᱚᱜᱼᱟ, ᱤᱧ ᱜᱤᱧ ᱪᱟᱞᱟᱜ ᱠᱟᱱᱟ᱾ ᱮ ᱨᱩᱸᱰᱟᱹ, ᱦᱟᱯᱮ ᱥᱮ, ᱦᱟᱯᱮ ᱥᱮ ᱨᱩᱸᱰᱟᱹ, ᱦᱟᱯᱮ ᱥᱮ᱾ ᱮᱛᱮᱱᱟ, ᱮᱛᱮᱱᱟ, ᱪᱟᱞᱟᱣᱮᱱᱟ᱾ ᱱᱩᱭ ᱨᱩᱸᱰᱟᱹ ᱫᱚ ᱯᱚᱴᱟᱣ ᱜᱮ ᱵᱟᱭ ᱯᱚᱴᱟᱜ ᱠᱟᱱᱟᱭ᱾ ᱡᱟᱦᱟᱸ ᱞᱮᱠᱟ ᱨᱮᱜᱤᱧ ᱯᱚᱴᱟᱣ ᱢᱮᱭᱟ ᱨᱩᱸᱰᱟᱹ᱾ ᱦᱟᱯᱮ ᱱᱟ, ᱟᱨ ᱢᱤᱫ ᱫᱤᱱᱤᱧ ᱛᱟᱬᱟᱜ ᱟᱭᱟ ᱱᱩᱭ ᱫᱚ᱾ ᱟᱢ ᱵᱤᱫᱷᱩᱣᱟᱹ ᱨᱟᱯᱟᱜ ᱥᱟᱨᱚ, ᱱᱟᱰᱮᱢ ᱥᱮᱴᱮᱨ ᱜᱚᱫ ᱟᱠᱟᱱᱟ ᱵᱟ? ᱤᱧᱤᱧ ᱦᱤᱨᱳ ᱪᱚᱜ ᱥᱟᱱᱟ ᱜᱚᱫᱮ ᱠᱟᱱᱟ᱾ ᱛᱮᱦᱮᱧ ᱦᱟᱹᱵᱤᱡ ᱩᱱᱟᱹᱜ ᱫᱤᱱ ᱦᱩᱭᱱᱟ, ᱤᱧ ᱢᱤᱫ ᱫᱤᱱ ᱦᱚᱸ ᱟᱹᱣᱨᱤᱧ ᱪᱚᱜ ᱟᱭᱟ᱾ ᱟᱡ ᱠᱷᱟᱱ ᱫᱚ ᱦᱚᱨᱚᱵᱚᱨᱚᱜ ᱠᱟᱱᱟ ᱪᱚᱜ ᱞᱟᱹᱜᱤᱫ᱾ ᱦᱟᱯᱮ, ᱚᱠᱟ ᱥᱮᱱᱮᱢ ᱪᱟᱞᱟᱜ ᱠᱟᱱᱟ, ᱜᱷᱮᱨᱟᱭᱮᱫ ᱢᱮᱭᱟ ᱞᱟᱝ ᱦᱟᱸᱜ᱾ No, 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 no. ᱪᱮᱫ ᱱᱟ ᱛᱟᱞᱟ ᱦᱚᱨ ᱨᱮᱫᱚᱢ ᱜᱟᱸᱰᱮᱭᱟ ᱠᱟᱱᱟ? ᱮᱛᱮᱱᱟ ᱡᱷᱟᱹᱞ ᱜᱮ, ᱚᱱᱛᱮ ᱫᱚ ᱱᱟ ᱚᱠᱟᱛᱮᱢ ᱪᱟᱞᱟᱣᱟ? ᱤᱧ ᱡᱟᱦᱟᱸ ᱛᱮᱜᱮ ᱱᱟᱧ ᱪᱟᱞᱟᱣᱮᱱ, ᱟᱢᱟᱜ ᱫᱚ ᱱᱟ ᱪᱮᱫ ᱪᱟᱞᱟᱜ ᱠᱟᱱᱟ? ᱮᱱᱟ ᱪᱟᱞᱟᱜ ᱠᱟᱱ ᱛᱤᱧᱟ ᱥᱮ, ᱩᱱᱤ ᱤᱭᱟᱹ ᱨᱩᱸᱰᱩ ᱫᱚ ᱱᱟ ᱪᱮᱫ ᱱᱟᱢ ᱢᱮᱛᱟᱭ ᱠᱟᱱ ᱛᱟᱦᱮᱱᱟ? ᱮᱱᱟ ᱡᱟᱦᱟᱱᱟᱜ ᱜᱤᱧ ᱢᱮᱛᱟ ᱫᱮ, ᱤᱧᱤᱡ ᱫᱩᱞᱟᱹᱲ ᱜᱟᱛᱮ ᱠᱟᱱᱟᱭ, ᱤᱧ ᱡᱟᱦᱟᱱᱟᱜ ᱜᱤᱧ ᱢᱮᱛᱟᱭ, ᱟᱢᱟᱜ ᱫᱚ ᱱᱟ ᱪᱮᱫ ᱪᱟᱞᱟᱜ ᱠᱟᱱᱟ? ᱦᱚᱸ, ᱫᱩᱞᱟᱹᱲ ᱜᱟᱛᱮ, ᱤᱧ ᱛᱚ ᱩᱱᱟᱹᱜ ᱫᱤᱱ ᱨᱮ ᱟᱡ ᱥᱟᱞᱟᱜ ᱤᱧ ᱨᱚᱯᱚᱲ ᱠᱟᱱᱟ, ᱢᱤᱫ ᱫᱷᱟᱣ ᱵᱟᱹᱧ ᱪᱚᱜ ᱠᱟᱫᱟ, ᱟᱡ ᱡᱚᱠᱷᱚᱱ ᱦᱚᱨᱚᱵᱚᱨᱚ ᱪᱚᱜ ᱜᱚᱫ ᱟᱭ ᱠᱟᱱ ᱛᱟᱦᱮᱸᱫ᱾ ᱤᱧᱤᱧ ᱪᱚᱜ ᱟᱭᱟ, ᱡᱟᱦᱟᱱᱟᱜ ᱜᱤᱧ ᱪᱤᱠᱟᱹ ᱠᱮᱫᱮ, ᱤᱧᱟᱜ ᱠᱩᱥᱤ, ᱟᱢᱟᱜ ᱫᱚ ᱱᱟ ᱪᱮᱫ ᱱᱟ ᱪᱤᱠᱟᱹᱜ ᱠᱟᱱ ᱛᱟᱢᱟ ᱢᱟᱥᱮ? ᱪᱤᱠᱟᱹᱜ ᱠᱟᱱ ᱛᱤᱧᱟ? ᱱᱚᱜᱼᱚᱭ ᱪᱮᱫ ᱞᱮᱠᱟᱭ ᱵᱟᱸᱫᱮ ᱟᱠᱟᱱᱟ, ᱱᱩᱭ ᱧᱮᱞᱮ ᱠᱟᱱᱟᱢ ᱥᱮ ᱱᱚᱜᱼᱚᱭ ᱥᱟᱹᱲᱤ ᱵᱟᱸᱫᱮ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱤᱠᱟ ᱵᱤᱱ ᱱᱮᱭᱟᱢ ᱠᱟᱱᱟ? ᱱᱚᱜᱼᱚᱭ ᱪᱤᱠᱟ ᱵᱤᱱ ᱱᱮᱭᱟᱢ ᱠᱟᱱᱟ ᱱᱚᱰᱮ? ᱧᱮᱞᱮ ᱢᱮᱥᱮ, ᱤᱧᱟᱜ ᱤᱡᱽᱡᱚᱛ ᱮ ᱦᱟᱛᱟᱣᱮᱜᱼᱟ᱾ ᱛᱟᱞᱟ ᱰᱟᱹᱦᱤ ᱨᱮᱫᱚ ᱱᱚᱣᱟ ᱞᱟᱴᱟ ᱫᱷᱟᱨᱮ ᱨᱮ ᱪᱮᱫ ᱚᱱᱠᱟ ᱫᱚᱵᱤᱱ ᱱᱮᱭᱟᱢ ᱠᱷᱟᱹᱯᱟᱹᱨᱤᱭᱟᱹᱜ ᱠᱟᱱᱟ ᱢᱟᱥᱮ? ᱱᱮᱭᱟᱢ ᱠᱷᱟᱹᱯᱟᱹᱨᱤ, ᱡᱚᱛᱚᱱᱟᱜ ᱤᱡᱽᱡᱚᱛ ᱮ ᱦᱟᱛᱟᱣᱮᱫ ᱠᱤᱱᱟ᱾ ᱱᱩᱭ ᱫᱚ ᱵᱮᱥ ᱠᱩᱲᱤᱢ ᱵᱷᱟᱹᱵᱤᱭᱮ ᱠᱟᱱᱟ, ᱱᱩᱭ ᱫᱚ ᱟᱹᱰᱤ ᱠᱷᱟᱨᱟᱯ ᱠᱩᱲᱤ ᱠᱟᱱᱟᱭ᱾ ᱱᱩᱭ ᱫᱚ ᱱᱚᱰᱮ ᱜᱮ ᱜᱩᱡᱩᱜᱼᱟ᱾ ᱪᱮᱫ ᱮᱢ ᱞᱟᱹᱭ ᱠᱮᱫ? ᱠᱷᱟᱨᱟᱯ ᱠᱩᱲᱤ, ᱠᱷᱟᱨᱟᱯ ᱠᱩᱲᱤ᱾ ᱦᱟᱯᱮ, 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 ᱟᱞᱚᱵᱤᱱ ᱱᱮᱭᱟᱢᱟ, ᱟᱞᱚᱵᱤᱱ ᱱᱮᱭᱟᱢᱟ᱾ ᱟᱹᱵᱤᱱᱟᱜ ᱮᱠᱪᱩᱭᱮᱞᱤ ᱪᱮᱫ ᱪᱤᱠᱟᱹ ᱟᱠᱟᱱᱟ? ᱤᱧ ᱵᱟᱲᱟᱭ ᱦᱚᱪᱚᱧ ᱢᱮ᱾ ᱟᱢ ᱫᱚ ᱤᱧᱤᱡ ᱠᱟᱱᱟᱢ, ᱟᱢ ᱫᱚ ᱤᱧᱤᱡ ᱠᱟᱱᱟᱢ᱾ ᱤᱧᱤᱡ ᱠᱟᱱᱟᱭ ᱥᱮ? ᱵᱟᱝᱟ, ᱟᱢ ᱫᱚ ᱤᱧᱤᱡ ᱠᱟᱱᱟᱢ᱾ ᱤᱧᱤᱡ ᱠᱟᱱᱟᱭ᱾ ᱵᱟᱝ, ᱟᱢ ᱫᱚ ᱤᱧᱤᱡ ᱠᱟᱱᱟᱢ ᱥᱮ? ᱵᱟᱴ! ᱤᱧ ᱫᱚ ᱚᱠᱚᱭ ᱦᱚᱸ ᱟᱹᱵᱤᱱᱤᱡ ᱫᱚᱧ ᱵᱟᱝ ᱠᱟᱱᱟ᱾ ᱤᱧ ᱫᱚ ᱡᱟᱦᱟᱸ ᱥᱮᱱ ᱜᱮ ᱢᱟᱱᱮ ᱚᱱᱛᱮ ᱜᱤᱧ ᱪᱟᱞᱟᱜᱼᱟ᱾ ᱮ ᱨᱩᱸᱰᱟᱹ, ᱮ ᱨᱩᱸᱰᱟᱹ, ᱮ ᱱᱟ ᱨᱩᱸᱰᱟᱹ ᱢᱟᱭ ᱫᱟᱹᱲ ᱠᱮᱜᱼᱟᱭ᱾ ᱦᱟᱯᱮᱧ ᱠᱩᱫᱟᱹᱣᱟᱱ ᱜᱮ᱾ ᱮᱱᱟ ᱱᱩᱭ ᱜᱮ ᱱᱟᱦᱟᱜ ᱮ ᱤᱫᱤ ᱡᱚᱝᱟ᱾ No, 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 no. Oh no! Oh no! ᱵᱟᱵᱟ ᱨᱮ, ᱵᱟᱵᱟ ᱨᱮ, ᱵᱟᱵᱟ ᱨᱮ, ᱪᱮᱫ ᱡᱟᱞᱟ ᱨᱤᱧ ᱦᱚᱸᱡᱟᱝ ᱞᱮᱱᱟ ᱱᱚᱣᱟ ᱰᱷᱚᱰᱟ ᱨᱮ᱾ ᱥᱟᱞᱟ ᱰᱟᱺᱜᱩᱣᱟᱹ ᱠᱩᱲᱤᱭᱟᱜ ᱫᱩᱞᱟᱹᱲ ᱫᱚ ᱡᱟᱦᱟᱸ ᱟᱠᱟᱱ ᱜᱮ, ᱦᱮᱛᱮᱭᱟ ᱱᱩᱭ ᱫᱚᱦᱞᱤᱭᱟᱹ ᱫᱚ ᱤᱧ ᱫᱚᱧ ᱪᱤᱠᱟᱹᱭᱟ ᱢᱟᱥᱮ? ᱟᱨᱦᱚᱸ ᱱᱟᱛᱮ ᱰᱟᱹᱝᱨᱤ ᱢᱮᱨᱚᱢ ᱠᱚᱛᱤᱧ ᱢᱮᱱᱟᱜ ᱟᱠᱟᱫ ᱠᱚᱣᱟ ᱜᱚᱴ ᱨᱮ, ᱟᱨ ᱵᱟᱝᱠᱷᱟᱱ ᱚᱲᱟᱜ ᱨᱮᱠᱚ ᱚᱫᱷᱟᱣ ᱤᱧᱟ᱾ ᱱᱩᱠᱤᱱᱟᱜ ᱫᱩᱞᱟᱹᱲ ᱢᱟ ᱫᱩᱞᱟᱹᱲ᱾ ᱦᱮ ᱵᱟᱵᱟ, ᱵᱟᱵᱟ᱾ ᱚᱠᱚᱭ ᱠᱚ ᱯᱟᱞᱮ ᱠᱚ ᱧᱮᱞ ᱠᱤᱫᱤᱧᱟ ᱥᱮ ᱪᱮᱫ? ᱫᱩᱞᱟᱹᱲ ᱜᱮ ᱯᱟᱨᱟ ᱱᱚᱜᱼᱚ ᱱᱚᱝᱠᱟ ᱚᱸᱵᱟ ᱮᱠᱲᱚ ᱢᱟᱛᱤᱧ ᱦᱮᱡ ᱟᱠᱟᱱᱟ᱾ ᱚᱠᱚᱭ ᱠᱚ ᱵᱟᱠᱚ ᱧᱮᱞ ᱟᱠᱟᱫᱤᱧᱟ ᱛᱚ, ᱵᱟᱝᱠᱷᱟᱱ ᱱᱟᱦᱟᱜ ᱟᱨ ᱠᱚ ᱦᱮᱡ ᱧᱟᱢ ᱜᱚᱫᱤᱧᱟ ᱱᱟᱦᱟᱜ᱾ ᱱᱩᱭ ᱦᱚᱲ ᱫᱚ ᱵᱷᱟᱞᱟ ᱤᱧ ᱫᱚᱭ ᱩᱠᱩ ᱦᱚᱪᱚᱣᱟᱹᱧᱟ ᱥᱮ ᱵᱟᱝᱟ ᱢᱟᱥᱮ? ᱭᱟ, ᱟᱢ ᱫᱚ ᱪᱟᱞᱟᱜ ᱦᱚᱲ ᱫᱚ ᱪᱟᱞᱟᱜ ᱢᱮ, ᱤᱧ ᱫᱚ ᱧᱟᱯᱟᱢ ᱦᱚᱲ ᱫᱚ ᱧᱟᱯᱟᱢ ᱦᱚᱪᱚᱣᱟᱹᱧ ᱢᱮ, ᱦᱮᱸ? ᱥᱟᱞᱟ ᱫᱩᱞᱟᱹᱲ ᱠᱷᱟᱹᱛᱤᱨ ᱛᱤᱱᱟᱹᱜ ᱚᱢᱵᱟᱜ ᱛᱟᱵᱮᱨ ᱦᱩᱭᱩᱜ ᱠᱟᱱᱟ, ᱚᱱᱟ ᱫᱚ ᱤᱧ ᱜᱤᱧ ᱴᱷᱤᱠᱟᱹ ᱫᱟᱲᱮᱭᱟᱜ ᱠᱟᱱᱟ᱾ ᱵᱟᱝᱟ, ᱯᱟᱨᱚᱢᱮᱱᱟ ᱪᱮᱛᱟᱭᱟ, ᱦᱟᱯᱮ ᱟᱨᱦᱚᱸᱧ ᱪᱟᱞᱟᱣ ᱞᱮᱱ ᱜᱮ᱾ No, no, no. ᱛᱮᱦᱮᱧ ᱫᱚ ᱵᱷᱟᱞᱟ ᱫᱩᱞᱟᱹᱲ ᱜᱟᱛᱮ ᱥᱟᱞᱟᱜ ᱫᱚᱠᱚ ᱧᱟᱯᱟᱢ ᱦᱚᱪᱚᱣᱟᱹᱧᱟ ᱥᱮ ᱵᱟᱝ? ᱦᱚᱲ ᱯᱚᱨᱮ ᱦᱚᱲ, ᱛᱟᱨᱯᱚᱨᱮ ᱦᱚᱲ, ᱚᱱᱟ ᱯᱚᱨᱮ ᱦᱚᱸ ᱦᱚᱲ᱾ ᱭᱟ, ᱟᱯᱮ ᱡᱩᱫᱤ ᱱᱚᱝᱠᱟ ᱯᱮ ᱦᱤᱡᱩᱜ ᱥᱮᱱᱚᱜᱼᱟ, ᱛᱟᱦᱞᱮ ᱤᱧ ᱫᱚᱧ ᱧᱟᱯᱟᱢᱟ ᱪᱤᱠᱟᱹᱛᱮ? ᱵᱟᱝᱟ, ᱵᱟᱝᱟ, ᱟᱯᱮ ᱡᱚᱠᱷᱚᱱ ᱯᱮ ᱧᱟᱯᱟᱢᱮᱱᱟ, ᱩᱱ ᱡᱚᱠᱷᱚᱱ ᱫᱚ ᱤᱧ ᱫᱚ ᱪᱮᱫ ᱟᱯᱮ ᱞᱮᱠᱟ ᱤᱧ ᱱᱚᱝᱠᱟ ᱥᱟᱨᱟᱫᱤᱱᱤᱧ ᱦᱤᱡᱩᱜ ᱥᱮᱱᱚᱜ ᱠᱟᱱ ᱛᱟᱦᱮᱱ ᱥᱮᱭᱟ? ᱡᱟᱦᱟᱸ ᱟᱠᱟᱱ ᱜᱮ, ᱟᱯᱮ ᱡᱟᱦᱟᱸ ᱟᱠᱟᱱ ᱜᱮ, ᱥᱮᱴᱮᱨ ᱢᱟᱧ ᱥᱮᱴᱮᱨ ᱟᱠᱟᱱᱟ, ᱛᱤᱱᱨᱮ ᱥᱮᱴᱮᱨᱚᱜ ᱠᱟᱱᱟ ᱟᱫᱚ᱾ ᱱᱚᱜᱼᱚ ᱱᱚᱛᱮ ᱨᱮᱜᱮ ᱪᱚᱜᱟ ᱦᱟᱛᱟᱲ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱫᱷᱚᱨᱟ ᱮᱢᱟᱱᱤᱧ ᱠᱷᱟᱱ ᱦᱟᱸᱜ ᱟᱹᱰᱤ ᱡᱳᱨ ᱠᱚ ᱠᱩᱥᱛᱟᱹᱱᱤᱧ ᱞᱟᱹᱜᱤᱫ ᱥᱮ ᱪᱮᱛᱟ? ᱩᱱᱤ ᱫᱚ ᱜᱟᱹᱲᱤ ᱥᱮ ᱟᱨ ᱪᱤᱞᱤ ᱢᱟᱹᱱᱢᱤ ᱠᱟᱱᱟᱭ? ᱵᱮᱥ ᱴᱷᱤᱠ ᱢᱟ ᱵᱟᱭ ᱧᱮᱞᱚᱜ ᱠᱟᱱ ᱫᱚ, ᱦᱟᱯᱮ ᱥᱮᱧ ᱠᱚᱭᱚᱜ ᱮᱭᱟ ᱵᱮᱥ ᱴᱷᱤᱠ᱾ ᱚᱱᱟ ᱰᱩᱵᱨᱩ ᱞᱮᱠᱟᱧ ᱧᱮᱞ ᱟᱠᱟᱱ ᱫᱚ᱾ ᱦᱟᱯᱮᱧ ᱦᱚᱦᱚᱣᱟᱭ ᱨᱮᱜᱮ, ᱩᱱᱤ ᱠᱟᱱ ᱜᱮᱭᱟ ᱯᱟᱞᱮᱱ᱾ ᱮ ᱰᱩᱵᱨᱩ, ᱰᱩᱵᱨᱩ, ᱭᱟ ᱠᱚᱭᱚᱜ ᱢᱮᱥᱮ ᱱᱚᱛᱮ᱾ ᱦᱤᱛᱤᱭᱟ, ᱱᱩᱭ ᱫᱚ ᱵᱷᱩᱛ ᱥᱮ ᱪᱩᱲᱤᱱ? ᱫᱟᱨᱮ ᱪᱮᱛᱟᱱ ᱨᱮ ᱪᱚᱜᱟ ᱟᱠᱟᱱ ᱫᱚᱭ, ᱟᱨᱦᱚᱸ ᱚᱱᱟ ᱦᱚᱸ ᱤᱧᱟᱜ ᱧᱩᱛᱩᱢ ᱛᱮ ᱦᱚᱦᱚᱣᱟᱹᱧ ᱠᱟᱱᱟ᱾ ᱰᱟᱣᱩᱴ ᱜᱤᱧ ᱵᱩᱡᱷᱟᱹᱣᱮᱫᱼᱟ ᱤᱧ ᱢᱟ᱾ ᱦᱟᱯᱮ, ᱢᱟᱲᱟᱝ ᱵᱮᱥ ᱴᱷᱤᱠᱤᱧ ᱧᱮᱞ ᱞᱮᱜᱮ, ᱤᱱᱟᱹ ᱯᱚᱨᱮ ᱵᱩᱡᱷᱟᱹᱜᱼᱟ ᱡᱤᱱᱤᱥᱴᱟ ᱪᱤᱞᱤ ᱠᱟᱱᱟᱭ᱾ ᱭᱟ ᱜᱩᱸᱰᱨᱤ, ᱟᱢ ᱫᱚ ᱛᱤᱱᱨᱮ ᱟᱨᱦᱚᱸ ᱦᱟᱱᱟ ᱜᱟᱸᱰᱟᱨ ᱜᱩᱸᱰᱨᱚᱜ? ᱟᱢ ᱢᱟ ᱞᱟᱛᱟᱨ ᱨᱮ ᱫᱟᱹᱲ ᱵᱟᱲᱟ ᱠᱟᱛᱷᱟ ᱦᱩᱱᱟᱹᱝ, ᱪᱮᱛᱟᱱ ᱨᱮᱢ ᱜᱩᱸᱰᱨᱚᱜ ᱠᱟᱱ ᱫᱚ, ᱠᱟᱛᱷᱟ ᱪᱮᱫ? ᱟᱦᱟ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ, ᱤᱧ ᱫᱟᱨᱮ ᱪᱮᱛᱟᱱ ᱨᱤᱧ ᱪᱚᱜᱟ ᱟᱠᱟᱱᱟ ᱛᱚ, ᱟᱫᱚ ᱰᱟᱹᱨ ᱰᱟᱹᱨ ᱛᱮᱢ ᱜᱩᱸᱰᱨᱚᱜ ᱠᱟᱱᱟ ᱵᱟᱝ? ᱤᱧ ᱠᱚᱫᱚᱧ ᱵᱟᱝᱟᱜ ᱠᱟᱱ ᱜᱮᱭᱟ, ᱟᱢ ᱜᱮ ᱫᱮᱞᱟ ᱦᱤᱡᱩᱜ ᱢᱮ᱾ ᱩᱱᱠᱩ ᱦᱚᱲ ᱠᱚ ᱵᱟᱢ ᱧᱮᱞᱮᱫ ᱠᱚᱣᱟ? ᱥᱟᱨᱟᱫᱤᱱ ᱦᱚᱨ ᱦᱚᱨ ᱛᱮᱠᱚ ᱦᱤᱡᱩᱜ ᱥᱮᱱᱚᱜ ᱠᱟᱱᱟ᱾ ᱧᱮᱞ ᱟᱠᱟᱫᱤᱧᱟ ᱠᱚ ᱢᱟᱱᱮ ᱫᱚᱛᱚ ᱠᱚ ᱚᱨ ᱪᱟᱜᱟᱲ ᱟᱛᱮᱱ ᱠᱚ ᱫᱟᱞᱤᱧᱟ᱾ ᱟᱢ ᱜᱮ ᱢᱟᱥᱮ ᱚᱱᱟ ᱰᱟᱹᱨ ᱰᱟᱹᱨ ᱛᱮ ᱦᱟᱣ ᱞᱮᱠᱟ ᱴᱩᱸᱰᱟᱹᱝ ᱴᱩᱸᱰᱟᱹᱝ ᱛᱮ ᱦᱤᱡᱩᱜ ᱢᱮ᱾ ᱫᱮᱞᱟ ᱦᱤᱡᱩᱜ ᱢᱮ, ᱦᱤᱡᱩᱜ ᱢᱮ ᱫᱮᱞᱟ᱾ ᱚᱠᱟ ᱥᱮᱫ ᱛᱮᱱᱟᱢ ᱜᱩᱰᱨᱟᱹ ᱦᱚᱪᱚᱭᱤᱧ ᱠᱟᱱᱟ ᱫᱟᱨᱮ ᱪᱮᱛᱟᱱ ᱛᱮᱫᱚ ᱢᱟᱥᱮ? ᱤᱧ ᱫᱚ ᱚᱛ ᱨᱮ ᱢᱤᱱᱟᱹᱧᱟ ᱛᱚᱵᱮ ᱫᱚᱧ ᱜᱩᱰᱨᱟᱹ ᱥᱮᱱᱚᱜ ᱢᱟ, ᱫᱟᱨᱮ ᱪᱮᱛᱟᱱ ᱛᱮ ᱢᱤᱱᱟᱹᱧᱟ᱾ ᱟᱨ ᱫᱟᱨᱮ ᱢᱟ ᱵᱟᱭ ᱠᱷᱚᱸᱡᱟ ᱟᱠᱟᱱ ᱫᱚ ᱚᱠᱟ ᱥᱮᱫ ᱛᱮ ᱟᱫᱚᱧ ᱪᱟᱞᱟᱜᱼᱟ ᱤᱧ ᱫᱚ ᱢᱟᱥᱮ ᱞᱟᱹᱭ ᱢᱮ? ᱟᱢ ᱜᱮ ᱦᱤᱡᱩᱜ ᱢᱮ, ᱦᱚᱲ ᱠᱚ ᱱᱟᱦᱟᱜ ᱠᱚ ᱧᱮᱞᱤᱧᱟ ᱤᱧ ᱫᱚ᱾ ᱦᱤᱡᱩᱜ ᱢᱮ ᱟᱢ ᱜᱮ, ᱫᱮᱞᱟ ᱦᱤᱡᱩᱜ ᱢᱮ ᱞᱚᱜᱚᱱ᱾ ᱜᱩᱸᱰᱨᱤ, ᱟᱢ ᱫᱚ ᱛᱤᱱᱨᱮ ᱱᱚᱰᱮ ᱫᱚᱢ ᱪᱚᱜᱟ ᱟᱠᱟᱱᱟ ᱱᱚᱰᱮ ᱢᱟᱥᱮ? ᱮᱱᱟᱝ ᱨᱤᱧ ᱪᱚᱜᱟ ᱟᱠᱟᱱᱟ᱾ ᱮᱱᱟᱝ ᱨᱮᱢ ᱪᱚᱜᱟ ᱟᱠᱟᱱᱟ? ᱟᱫᱚ ᱵᱟᱝᱟ᱾ ᱭᱟ, ᱤᱧ ᱦᱚᱸ ᱦᱮᱡ ᱠᱟᱛᱮ ᱤᱧ ᱦᱚᱸ ᱞᱟᱜᱤᱧ ᱪᱚᱜᱟᱭᱮᱱᱟ, ᱦᱚᱲ ᱢᱟ ᱠᱷᱟᱹᱞᱤ ᱜᱟᱫᱟᱞ ᱜᱩᱫᱩᱞ ᱠᱚ ᱧᱮᱞᱤᱧ ᱠᱟᱱ ᱫᱚ, ᱵᱟᱵᱟ, ᱤᱧ ᱪᱤᱱᱛᱟ ᱜᱤᱧ ᱵᱩᱡᱷᱟᱹᱣ ᱠᱮᱜᱼᱟ᱾ ᱱᱤᱛᱚᱜ ᱱᱚᱣᱟ ᱩᱞ ᱠᱚ ᱡᱚ ᱟᱠᱟᱱ, ᱩᱞ ᱦᱟᱞᱟᱝ ᱠᱚ ᱚᱱᱟ ᱠᱚᱨᱮ ᱢᱮᱱᱟᱜ ᱠᱚᱣᱟ ᱦᱚᱲ᱾ ᱦᱳᱭ ᱯᱟᱞᱮᱱᱚᱜ, ᱟᱫᱚ ᱭᱟ, ᱩᱱᱟᱹᱜ ᱦᱚᱲ ᱭᱟ, ᱵᱟᱝᱟ, ᱟᱠᱚᱣᱟᱜ ᱧᱟᱯᱟᱢ ᱡᱚᱠᱷᱚᱱ ᱫᱚ ᱪᱮᱫ ᱟᱞᱟᱝ ᱫᱚᱞᱟᱝ ᱪᱟᱞᱟᱣ ᱞᱮᱱᱟ? ᱥᱟᱞᱟ ᱟᱞᱟᱝᱟᱜ ᱧᱟᱯᱟᱢ ᱡᱚᱠᱷᱚᱱ ᱠᱷᱟᱱ ᱫᱚ ᱟᱠᱚ ᱫᱚ ᱠᱷᱟᱹᱞᱤ ᱴᱮᱥᱟᱣ ᱦᱤᱡᱩᱜ ᱠᱟᱱᱟ ᱠᱚ᱾ ᱪᱤᱱᱛᱟ ᱜᱮᱢ ᱵᱩᱡᱷᱟᱹᱣᱟ᱾ ᱟᱸᱡᱚᱢ ᱢᱮ, ᱟᱨ ᱱᱚᱝᱠᱟ ᱤᱧ ᱫᱚ ᱵᱟᱹᱧ ᱧᱟᱯᱟᱢ ᱫᱟᱲᱮᱭᱟᱜᱼᱟ, ᱞᱚᱜᱚᱱ ᱤᱧ ᱫᱚ ᱤᱫᱤᱭᱤᱧ ᱢᱮ᱾ ᱭᱟ, ᱤᱫᱤ ᱢᱟᱧ ᱤᱫᱤ ᱢᱮᱭᱟ ᱫᱚ, ᱟᱫᱚ ᱚᱠᱟ ᱥᱮᱱᱤᱧ ᱤᱫᱤ ᱢᱮᱭᱟ ᱢᱟᱥᱮ? ᱚᱠᱟ ᱥᱮᱱᱮᱢ ᱤᱫᱤᱭᱤᱧ? ᱟᱢ ᱛᱷᱚᱝᱜᱽᱨᱚ ᱵᱟᱢ ᱴᱷᱤᱠᱟᱹᱭᱟ, ᱟᱺᱜᱤᱨᱚᱜᱼᱟ ᱞᱟᱝ᱾ ᱚᱦᱚ, ᱟᱺᱜᱤᱨᱚᱜᱼᱟ ᱞᱟᱝ? ᱦᱳᱭ᱾ ᱭᱟ, ᱟᱺᱜᱤᱨᱚᱜ ᱞᱟᱹᱜᱤᱫ ᱠᱷᱟᱱ ᱢᱟ ᱡᱟᱦᱟᱱᱟᱜ ᱠᱚ ᱵᱟᱞᱟᱝ ᱤᱫᱤ ᱛᱚᱨᱟ ᱧᱚᱜᱟ ᱟᱫᱚ᱾ ᱪᱮᱫ ᱟᱫᱚᱧ ᱤᱫᱤᱭᱟ? ᱪᱮᱫ ᱮᱢ ᱤᱫᱤᱭᱟ, ᱪᱮᱫ ᱮᱢ ᱤᱫᱤᱭᱟ, ᱪᱮᱫ ᱮᱢ ᱤᱫᱤᱭᱟ? ᱪᱟᱣᱞᱮ ᱠᱟᱲ? ᱪᱟᱣᱞᱮ ᱠᱟᱲ ᱤᱫᱤ ᱠᱟᱛᱮ ᱫᱚ ᱪᱮᱫ ᱮᱢ ᱪᱤᱠᱟᱹᱭᱟ? ᱭᱟ, ᱪᱮᱫ ᱮᱢ ᱪᱤᱠᱟᱹᱭᱟ? ᱟᱞᱮ ᱯᱚᱧᱪᱟᱭᱮᱛ ᱨᱮ ᱜᱟᱯᱟ ᱢᱮᱭᱟᱝ ᱠᱷᱟᱱ ᱜᱮ ᱪᱟᱣᱞᱮ ᱧᱟᱢᱚᱜ ᱠᱟᱱᱟ, ᱚᱱᱟ ᱫᱮᱠᱷᱟᱣ ᱠᱟᱛᱮ ᱫᱚ ᱵᱟᱞᱟᱝ ᱟᱹᱜᱩᱭᱟ ᱪᱟᱣᱞᱮ ᱫᱚ? ᱚᱱᱟ ᱟᱞᱮᱭᱟᱜ ᱤᱭᱟᱹ, ᱚᱱᱟ ᱟᱯᱮᱭᱟᱜ ᱤᱭᱟᱹ, ᱚᱱᱟ ᱤᱭᱟᱹ ᱨᱮᱫᱚ ᱜᱟᱱᱚᱜᱼᱟ? ᱪᱮᱫ ᱠᱚᱭᱟᱢ ᱞᱟᱹᱭᱟ? ᱤᱧ ᱢᱟ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱭᱟ, ᱪᱮᱫ ᱮᱢ ᱞᱟᱹᱭᱟ? ᱵᱟᱹᱧ ᱴᱷᱤᱠᱟᱹ ᱫᱟᱲᱮᱭᱟᱜ ᱫᱟ᱾ ᱠᱟᱨᱰ ᱠᱟᱛᱷᱟᱧ ᱞᱟᱹᱭᱮᱜᱼᱟ ᱤᱧ ᱫᱚ᱾ ᱭᱟ, ᱜᱟᱯᱟ ᱢᱮᱭᱟᱝ ᱠᱷᱟᱱ ᱜᱮ ᱪᱟᱣᱞᱮ ᱧᱟᱢᱚᱜ ᱠᱟᱱ ᱫᱚ, ᱟᱫᱚ ᱵᱟᱠᱚ ᱮᱢᱟ ᱦᱟᱞᱟᱝ ᱚᱸᱰᱮ ᱫᱚ? ᱟᱯᱮᱭᱟᱜ ᱯᱚᱧᱪᱟᱭᱮᱛ ᱨᱮᱫᱚ ᱚᱱᱟ ᱠᱟᱨᱰ ᱤᱫᱤ ᱠᱟᱛᱮ ᱫᱚ ᱪᱤᱠᱟᱹ ᱪᱟᱣᱞᱮ ᱫᱚᱠᱚ ᱮᱢᱟ ᱞᱟᱝᱟ? ᱟᱪᱪᱷᱟ, ᱴᱷᱤᱠ ᱜᱮᱭᱟ, ᱚᱱᱟ ᱜᱮ ᱥᱮ ᱵᱟᱠᱚ ᱮᱢᱟ ᱞᱟᱝᱟ᱾ ᱛᱚᱵᱮ ᱫᱚ ᱚᱱᱟ ᱟᱯᱮᱭᱟᱜ ᱠᱮᱨᱟᱥᱤᱱ ᱠᱟᱨᱰ ᱛᱮᱱᱟᱜ ᱟᱹᱜᱩᱭ ᱢᱮ᱾ ᱠᱮᱨᱟᱥᱤᱱ ᱫᱚ ᱟᱫᱚᱢ ᱧᱩᱭ ᱞᱟᱹᱜᱤᱫ? ᱮᱭᱟ, ᱚᱱᱟ ᱦᱚᱸ ᱮᱴᱟᱜ ᱞᱮᱠᱟᱜ ᱠᱟᱱᱟ᱾ ᱛᱚᱵᱮ ᱫᱚ ᱟᱢ ᱟᱭᱳ ᱚᱱᱟ ᱵᱷᱚᱛᱟ ᱠᱟᱨᱰ ᱟᱹᱜᱩᱭ ᱢᱮ᱾ ᱳ, ᱚᱱᱟ ᱵᱷᱚᱛᱟ ᱠᱟᱨᱰ ᱫᱚ ᱟᱢ ᱫᱚ ᱪᱤᱠᱟ ᱠᱚ ᱮᱢᱟᱢᱟ? ᱚᱱᱟ ᱫᱚ ᱤᱧ ᱟᱭᱳ ᱜᱮᱥᱮ ᱠᱚ ᱮᱢᱟᱭᱟ᱾ ᱪᱮᱫ ᱠᱚᱢ ᱨᱚᱲ ᱠᱟᱱᱟ ᱟᱢ ᱫᱚ? ᱮᱭᱟ, ᱛᱚᱵᱮ ᱟᱫᱚ ᱪᱮᱫ ᱮᱢ ᱟᱹᱜᱩ ᱛᱚᱨᱟᱭᱟ ᱢᱟᱥᱮ ᱞᱟᱹᱭ ᱢᱮ? ᱟᱸᱡᱚᱢ ᱢᱮ᱾ ᱦᱚᱸ᱾ ᱟᱞᱮ ᱚᱲᱟᱜ ᱨᱮ ᱵᱟᱥᱠᱮ ᱫᱟᱠᱟ ᱢᱮᱱᱟᱜᱼᱟ ᱴᱤᱯᱤᱱ ᱨᱮ, ᱱᱤᱱᱟᱹᱜ ᱜᱟᱱᱤᱧ ᱟᱹᱜᱩ ᱛᱚᱨᱟᱭᱟ᱾ ᱦᱮᱸ᱾ ᱵᱟᱥᱠᱮ ᱫᱟᱠᱟᱢ ᱟᱹᱜᱩᱭᱟ? ᱦᱮᱸ, ᱵᱟᱥᱠᱮ ᱫᱟᱠᱟᱧ ᱟᱹᱜᱩᱭᱟ᱾ ᱟᱨ ᱪᱮᱫ ᱮᱢ ᱟᱹᱜᱩᱭᱟ? ᱟᱹᱜᱩᱭᱟᱹᱧ, ᱟᱞᱮ ᱚᱲᱟᱜ ᱨᱮ ᱥᱟᱦᱟᱱ ᱯᱟᱲᱟᱜᱟᱜ ᱢᱮᱱᱟᱜᱼᱟ, ᱚᱱᱟᱧ ᱜᱤᱛᱤᱞ ᱛᱚᱨᱟᱭᱟ᱾ ᱟᱨ ᱥᱩᱠᱷᱟᱹᱧ ᱟᱹᱜᱩ ᱛᱚᱨᱟ ᱠᱚᱣᱟ᱾ ᱟᱨ ᱥᱩᱠᱷᱟᱹᱢ ᱟᱹᱜᱩ ᱛᱚᱨᱟ ᱠᱚᱣᱟ? ᱦᱩᱸ, ᱥᱩᱠᱷᱟᱹᱧ ᱟᱹᱜᱩ ᱛᱚᱨᱟ ᱠᱚᱣᱟ᱾ ᱵᱩᱡᱷᱟᱹᱜ ᱠᱟᱱᱟ, ᱱᱤᱭᱟᱹ ᱠᱷᱟᱱ ᱜᱮ ᱠᱤᱪᱷᱩ ᱫᱤᱱ ᱫᱚᱞᱟᱝ ᱪᱚᱲᱟᱜᱼᱟ, ᱵᱟᱝ ᱥᱮ? ᱠᱤᱪᱷᱩ ᱫᱤᱱ ᱫᱚ ᱱᱤᱭᱟᱹ ᱛᱮᱜᱮ ᱞᱟᱝ ᱪᱚᱲᱟᱣᱟ᱾ ᱴᱷᱤᱠ, ᱴᱷᱤᱠ᱾ ᱟᱫᱚ ᱤᱧ ᱥᱩᱢᱩᱝ ᱜᱤᱧ ᱟᱹᱜᱩᱭᱟ, ᱟᱢ ᱫᱚ ᱵᱟᱢ ᱟᱹᱜᱩᱭᱟ? ᱤᱧ ᱫᱚ ᱟᱨᱦᱚᱸ ᱪᱮᱫ ᱤᱧ ᱟᱹᱜᱩᱭᱟ? ᱚᱱᱠᱟ ᱜᱮ ᱟᱹᱜᱩᱭ ᱢᱮ᱾ ᱤᱧ ᱫᱚ ᱪᱮᱫ ᱤᱧ ᱟᱹᱜᱩᱭᱟ? ᱦᱚᱸ, ᱤᱧ ᱫᱚ ᱫᱤᱭᱟᱹᱥᱤᱞ, ᱵᱩᱞᱩᱝ ᱟᱨ ᱥᱟᱥᱟᱝ ᱤᱧ ᱟᱹᱜᱩᱭᱟ᱾ ᱴᱷᱤᱠ ᱠᱟᱛᱷᱟᱢ ᱞᱟᱹᱭ ᱟᱠᱟᱫ ᱟᱢ ᱫᱚ ᱱᱤᱛᱚᱜ ᱫᱚ᱾ ᱟᱬᱜᱚᱱ ᱢᱮ ᱛᱚᱵᱮ, ᱪᱟᱞᱟᱜ ᱟᱞᱟᱝ, ᱟᱫᱚ ᱪᱮᱫ ᱵᱟᱝ ᱥᱩᱠᱷᱟᱹ ᱫᱚ ᱠᱚᱢ ᱴᱮᱥᱴ ᱞᱟᱝ ᱡᱚᱢ ᱠᱚᱣᱟ᱾ ᱟᱫᱚ